ᱥᱟᱱᱟᱢ ᱠᱚᱜᱮ ᱥᱟᱹᱜᱩᱱ ᱫᱟᱨᱟᱢ ᱛᱚᱵᱮ ᱤᱧᱟᱹᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱫᱚ ᱟᱹᱰᱤ ᱴᱟᱴᱠᱟ ᱢᱟᱴᱠᱟ ᱜᱤᱧ ᱥᱮᱴᱮᱨ ᱟᱠᱟᱱ ᱛᱟᱵᱚᱱᱟ ᱵᱟᱵᱟ ᱛᱟᱠᱚ ᱚᱲᱟᱜ ᱱᱟᱦᱟᱜ᱾ ᱟᱨ ᱪᱮᱫ ᱞᱟᱹᱜᱤᱫ ᱤᱧ ᱥᱮᱴᱮᱨ ᱟᱠᱟᱱ ᱛᱟᱵᱚᱱᱟ, ᱚᱱᱟ ᱦᱚᱸᱧ ᱞᱟᱹᱭ ᱟᱯᱮ ᱛᱟᱵᱚᱱᱟ᱾ ᱛᱚ ᱦᱟᱯᱮ ᱢᱟᱲᱟᱝ ᱵᱚᱱ ᱯᱟᱞᱟᱴ ᱵᱟᱲᱟ ᱞᱮᱱ ᱜᱮ ᱱᱟᱦᱟᱜ, ᱛᱟᱨᱯᱚᱨᱮ ᱵᱷᱤᱰᱤᱭᱳ ᱵᱚᱱ ᱥᱴᱟᱨᱴ ᱛᱟᱵᱚᱱᱟ᱾ ᱮᱭᱥᱟ ᱠᱟᱨᱛᱟ ᱨᱮᱦᱛᱟ ᱦᱟᱭ ᱮᱠᱥᱯᱚᱡᱽ᱾ ᱚᱠᱚᱭ ᱠᱚᱣᱟᱜ ᱞᱩᱜᱽᱲᱤ ᱫᱚ ᱩᱱᱟᱹᱜ ᱰᱷᱮᱨᱮᱢ ᱥᱟᱯᱷᱟ ᱟᱠᱟᱫᱼᱟ? ᱠᱮᱢᱨᱟ ᱩᱱᱟᱹᱜ ᱯᱮ ᱵᱚᱛᱚᱨᱟᱜ᱾ ᱠᱚᱭᱚᱜ ᱢᱮ᱾ ᱵᱟᱝ᱾ ᱠᱚᱭᱚᱜ ᱢᱮ ᱱᱟ᱾ ᱟᱹᱰᱤ ᱜᱟᱱ ᱪᱤᱱᱦᱟᱹᱣ ᱢᱮᱱᱟᱜ ᱠᱚ ᱛᱤᱧᱟ᱾ ᱦᱟᱱᱮ ᱦᱟᱸᱰᱮ ᱠᱷᱚᱱᱮ ᱦᱚᱦᱚ ᱟᱹᱜᱩᱭᱮᱫᱼᱟ, ᱟᱢ ᱪᱮᱫ ᱮᱢ ᱵᱟᱲᱟᱭᱟ? ᱪᱮᱫ ᱠᱚᱪᱚ ᱦᱚᱦᱚᱭᱮᱫᱼᱟᱭ᱾ ᱟᱸᱡᱚᱢ ᱢᱮ᱾ ᱛᱟᱲᱟᱢ ᱛᱮᱜᱮ ᱞᱟᱝ ᱦᱮᱡ ᱮᱱᱟ, ᱛᱟᱲᱟᱢ ᱛᱮ᱾ ᱵᱟᱵᱟ ᱫᱚ ᱵᱟᱭ ᱟᱹᱜᱩ ᱞᱮᱫ ᱞᱟᱝᱟ᱾ ᱛᱚ ᱡᱟᱸᱜᱟ ᱟᱹᱨᱩᱵ ᱟᱨ ᱩᱴᱷᱟᱹᱣ᱾ ᱛᱚ ᱱᱤᱛᱚᱜ ᱫᱚᱧ ᱞᱟᱹᱭ ᱟᱯᱮ ᱛᱟᱵᱚᱱ ᱜᱮ ᱪᱮᱫ ᱞᱟᱹᱜᱤᱫ ᱦᱮᱡ ᱦᱩᱭ ᱠᱟᱱᱟ ᱢᱮᱱᱛᱮ᱾ ᱛᱚ ᱟᱵᱚᱣᱟᱜ ᱤᱭᱩᱴᱩᱵᱽ ᱨᱮ ᱱᱟᱦᱟᱜ ᱯᱮᱢᱮᱱᱴ ᱦᱮᱡ ᱟᱠᱟᱱᱟ, ᱢᱮᱱᱠᱷᱟᱱ ᱵᱮᱝᱠ ᱨᱮ ᱠᱟᱹᱡ ᱠᱚ ᱠᱷᱚᱡᱟᱨ ᱧᱚᱜ ᱟᱠᱟᱫ ᱵᱚᱱᱟ, ᱪᱮᱫ ᱠᱚ ᱰᱚᱠᱩᱢᱮᱱᱴᱥ ᱠᱚ ᱪᱮᱫ ᱠᱚᱪᱚᱝ ᱱᱟᱦᱟᱜ ᱮᱢ ᱨᱮᱱᱟᱜ ᱢᱮᱱᱟᱜᱼᱟ᱾ ᱛᱚ ᱚᱱᱟ ᱪᱤᱠᱟᱹ ᱢᱮᱥᱮᱡᱽ ᱦᱮᱡ ᱟᱠᱟᱱᱟ ᱠᱤ ᱵᱨᱟᱧᱪ ᱥᱟᱞᱟᱜ ᱠᱚᱱᱴᱟᱠᱴ ᱢᱮᱱᱛᱮ᱾ ᱛᱚ ᱚᱱᱟ ᱪᱤᱠᱟᱹ ᱦᱮᱡ ᱦᱩᱭ ᱠᱟᱱᱟ, ᱪᱮᱫᱟᱜ ᱥᱮ ᱤᱧ ᱫᱚ ᱱᱚᱰᱮᱱᱟᱜ ᱟᱹᱛᱩ ᱨᱮᱱᱟᱜ ᱵᱮᱝᱠ ᱨᱮᱱᱟᱜ ᱜᱤᱧ ᱮᱢ ᱟᱠᱟᱫ ᱛᱤᱧᱟᱹ, ᱢᱟᱱᱮ ᱤᱭᱟᱹ ᱫᱚ ᱵᱮᱝᱠ ᱚᱯᱷ ᱤᱱᱰᱤᱭᱟ ᱨᱮᱱᱟᱜ᱾ ᱛᱚ ᱚᱱᱟ ᱪᱤᱠᱟᱹ ᱦᱮᱡ ᱦᱩᱭ ᱠᱟᱱᱟ, ᱢᱟᱱᱮ ᱚᱱᱟ ᱵᱮᱝᱠ ᱨᱮᱱᱟᱜ ᱠᱟᱹᱢᱤ ᱥᱟᱶᱛᱮ ᱚᱲᱟᱜ ᱦᱚᱸ ᱠᱟᱹᱡ ᱧᱮᱞ ᱛᱚᱨᱟ ᱦᱩᱭᱩᱜᱼᱟ᱾ ᱛᱚ ᱜᱟᱯᱟ ᱥᱳᱢᱵᱟᱨ ᱠᱟᱱᱟ, ᱜᱟᱯᱟ ᱱᱟᱦᱟᱜ ᱤᱧ ᱠᱚᱨᱟᱣᱟ ᱱᱟᱦᱟᱜ᱾ ᱟᱫᱚ ᱛᱮᱦᱮᱧ ᱫᱚ ᱢᱟᱲᱟᱝ ᱨᱤᱧ ᱦᱮᱡ ᱫᱚᱦᱚᱭᱮᱱᱟ, ᱢᱮᱱᱮᱫ ᱟᱹᱧ ᱯᱷᱟᱥᱴ ᱟᱣᱟᱨ ᱨᱮ ᱪᱟᱞᱟᱣ ᱦᱩᱭᱩᱜᱼᱟ ᱵᱮᱝᱠ᱾ ᱟᱨ ᱦᱟᱸᱰᱮ ᱫᱚ ᱱᱟᱦᱟᱜ ᱚᱲᱟᱜ ᱠᱷᱚᱱ ᱩᱰᱩᱠ ᱵᱟᱲᱟ ᱛᱮᱜᱮ ᱞᱮᱴᱚᱜ ᱜᱮᱭᱟ, ᱡᱮᱦᱮᱛᱩ ᱚᱲᱟᱜ ᱠᱚᱨᱮᱱᱟᱜ ᱠᱟᱹᱢᱤ ᱠᱚᱢ ᱛᱚᱨᱟᱣ ᱦᱚᱴᱚ ᱵᱟᱲᱟ ᱠᱟᱜ ᱠᱷᱟᱱ ᱫᱚ 9ᱴᱟ 10ᱴᱟ ᱮᱱᱟᱢ ᱩᱰᱩᱠᱚᱜᱼᱟ ᱚᱲᱟᱜ ᱠᱷᱚᱱ᱾ ᱚᱱᱟ ᱪᱤᱠᱟᱹ ᱛᱮᱦᱮᱧ ᱨᱮᱜᱮ ᱦᱮᱡ ᱦᱩᱭ ᱠᱟᱱᱟ᱾ ᱟᱨ ᱥᱮᱴᱮᱨ ᱠᱟᱛᱮ ᱱᱚᱜᱼᱚᱭ ᱧᱮᱞᱤᱧ ᱠᱟᱱᱟ ᱯᱮ, ᱟᱯᱮ ᱠᱚ ᱥᱟᱶ ᱦᱚᱸᱧ ᱠᱟᱛᱷᱟᱜ ᱠᱟᱱᱟ᱾ ᱛᱚ ᱱᱤᱛᱚᱜ ᱫᱚ ᱵᱟᱲᱜᱮ ᱥᱮᱱᱤᱧ ᱩᱰᱩᱠ ᱦᱮᱡ ᱮᱱᱟ, ᱢᱟᱱᱮ ᱵᱟᱲᱜᱮ ᱥᱮᱱ ᱫᱚ ᱵᱟᱝᱟ, ᱦᱚᱨ, ᱟᱞᱮᱭᱟᱜ ᱱᱚᱣᱟ ᱫᱚ ᱦᱩᱭᱩᱜ ᱠᱟᱱᱟ ᱠᱚᱪᱟ ᱦᱚᱨ, ᱟᱨ ᱦᱟᱥᱟ ᱨᱮᱱᱟᱜ ᱦᱚᱨ ᱠᱟᱱᱟ ᱱᱚᱣᱟ᱾ ᱢᱮᱱ ᱨᱳᱰ ᱥᱟᱞᱟᱜ ᱤᱭᱟᱹ ᱟᱠᱟᱫ ᱛᱟᱞᱮ᱾ ᱥᱚᱝᱡᱳᱜᱽ ᱠᱟᱜᱼᱟᱭ᱾ ᱟᱨ ᱱᱚᱛᱮ ᱨᱮ ᱛᱟᱞᱮ ᱯᱚᱲᱤᱭᱟ ᱟᱨ ᱱᱚᱛᱮ ᱨᱮ ᱛᱟᱞᱮ ᱫᱚ ᱡᱟᱦᱮᱨ᱾ ᱛᱚ ᱡᱟᱦᱮᱨ ᱥᱩᱨ ᱚᱲᱟᱜ ᱨᱮᱱ ᱦᱚᱲ ᱠᱟᱱᱟᱞᱮ᱾ ᱟᱫᱚ ᱟᱹᱰᱤ ᱫᱤᱱ ᱯᱚᱨᱮ ᱚᱲᱟᱜ ᱠᱚᱢ ᱦᱤᱡᱩᱜ ᱠᱷᱟᱱ ᱫᱚ ᱱᱤᱜ ᱱᱤᱭᱟᱹ ᱠᱚᱜᱮ ᱧᱮᱞ ᱵᱟᱲᱟ ᱠᱟᱛᱮ ᱨᱟᱹᱥᱠᱟᱹ ᱵᱩᱡᱷᱟᱹᱜᱼᱟ᱾ ᱪᱮᱫ ᱱᱤᱡᱮᱨ ᱡᱟᱱᱟᱢ ᱚᱲᱟᱜ ᱠᱚ ᱧᱮᱞᱟᱢ, ᱯᱚᱨᱤᱵᱚᱨᱛᱚᱱ, ᱪᱮᱫ ᱯᱚᱨᱤᱵᱚᱨᱛᱚᱱ ᱟᱠᱟᱱᱟ ᱚᱱᱟ ᱠᱚᱢ ᱧᱮᱞᱟ, ᱟᱹᱛᱩ ᱠᱚ᱾ ᱟᱨ ᱤᱧ ᱫᱚ ᱥᱮᱫᱟᱭ ᱰᱟᱺᱜᱩᱣᱟᱹ ᱨᱮᱦᱚᱸ ᱟᱹᱛᱩ ᱵᱷᱤᱛᱤᱨ ᱥᱮᱱ ᱫᱚ ᱚᱱᱠᱟ ᱵᱟᱝ ᱪᱟᱞᱟᱜ ᱥᱟᱱᱟᱧᱟ, ᱟᱨ ᱱᱮᱛᱟᱨ ᱦᱚᱸ ᱦᱤᱡᱩᱜ ᱨᱮᱦᱚᱸᱧ ᱱᱚᱛᱮ ᱨᱮᱜᱮ ᱡᱟᱹᱥᱛᱤᱧ ᱴᱟᱭᱤᱢᱤᱧ ᱥᱯᱮᱱᱰ ᱛᱤᱧᱟᱹ, ᱢᱟᱱᱮ ᱵᱮᱥ ᱵᱩᱡᱷᱟᱹᱜᱼᱟ ᱱᱚᱛᱮ ᱨᱮᱜᱮ᱾ ᱢᱟᱨᱟᱝ ᱜᱮ ᱠᱷᱮᱲᱚ ᱦᱩᱭᱩᱜ ᱠᱟᱱᱟ, ᱢᱟᱱᱮ ᱰᱷᱮᱨ ᱯᱨᱟᱭᱤᱡᱟᱜ ᱥᱮ ᱱᱚᱝᱠᱟ ᱯᱩᱞᱴᱤ? ᱫᱟᱬᱟ ᱫᱟᱬᱟ ᱛᱮ᱾ ᱦᱳᱭ, ᱵᱷᱤᱰᱤᱭᱳᱭᱮᱫ ᱤᱧ᱾ ᱤᱧᱨᱮᱱ ᱵᱷᱤᱭᱩᱣᱟᱨᱥ ᱠᱚᱧ ᱧᱮᱞ ᱦᱚᱪᱚ ᱠᱚᱣᱟ, ᱟᱞᱮ ᱟᱹᱛᱩ ᱫᱤᱥᱚᱢ ᱫᱚ ᱱᱚᱜᱼᱚ ᱱᱚᱝᱠᱟ ᱫᱟᱨᱮ ᱱᱟᱹᱲᱤ, ᱵᱤᱨ ᱵᱩᱨᱩ, ᱰᱟᱹᱦᱤ ᱫᱤᱥᱚᱢ ᱞᱮ ᱞᱟᱹᱭᱚᱜᱼᱟ, ᱠᱤᱱᱛᱩ ᱫᱟᱨᱮ ᱛᱮᱞᱮ ᱯᱮᱨᱮᱡ ᱪᱟᱵᱟ ᱟᱠᱟᱫᱼᱟ ᱪᱮ᱾ ᱰᱟᱹᱦᱤ ᱫᱤᱥᱚᱢ ᱫᱚ ᱰᱟᱹᱦᱤ ᱫᱤᱥᱚᱢ ᱜᱮ, ᱥᱚᱨᱠᱟᱨ ᱜᱮ ᱫᱟᱨᱮ ᱨᱚᱦᱚᱭ ᱯᱮᱨᱮᱡ ᱟᱠᱟᱫ ᱞᱮᱭᱟ᱾ ᱴᱤ ᱛᱟᱹᱠᱤᱱ᱾ ᱩᱢᱩᱜ ᱵᱤᱱ ᱪᱟᱞᱟᱜᱼᱟ ᱥᱮ? ᱵᱟᱝᱟ, ᱚᱱᱛᱮ ᱵᱟᱝᱟ᱾ ᱛᱚᱵᱮ ᱱᱟᱦᱟᱜ ᱪᱟᱞᱟᱜ ᱟᱹᱵᱤᱱ? ᱦᱳᱭ᱾ ᱪᱟᱞᱟᱜ ᱠᱷᱟᱱ ᱯᱮ ᱱᱟᱦᱟᱜ ᱦᱚᱦᱚᱭ ᱯᱮ ᱱᱟᱦᱟᱜ, ᱦᱮᱸ? ᱦᱳᱭ, ᱤᱧ ᱠᱟᱹᱠᱤ ᱛᱟᱹᱠᱤᱱ ᱠᱤᱱ ᱞᱟᱹᱭᱮᱫᱼᱟ ᱛᱚ᱾ ᱟᱢ ᱠᱟᱹᱠᱤ ᱛᱟᱹᱠᱤᱱ ᱠᱤᱱ ᱦᱮᱡ ᱟᱠᱟᱱᱟ? ᱚ, ᱦᱚᱯᱚᱱ ᱠᱟᱹᱠᱤ ᱛᱟᱹᱠᱤᱱ᱾ ᱚ ᱦᱚᱸ᱾ ᱟᱨ ᱤᱭᱟᱹ ᱟᱢ ᱢᱟᱨᱟᱝ ᱫᱤᱫᱤ ᱫᱚ? ᱦᱮᱸ? ᱟᱢ ᱢᱟᱨᱟᱝ ᱫᱤᱫᱤ ᱫᱚ? ᱦᱳᱥᱴᱮᱞ ᱨᱮ᱾ ᱦᱳᱥᱴᱮᱞ, ᱩᱱᱤ ᱫᱚ ᱵᱟᱭ ᱦᱮᱡ ᱟᱠᱟᱱᱟ? ᱟᱵᱚ ᱞᱟᱡ ᱟᱭᱳ ᱞᱟᱹᱭᱮᱫ ᱛᱟᱦᱮᱱᱟ ᱟᱨ ᱩᱱᱠᱩ ᱤᱭᱟᱹ ᱡᱚᱠᱟᱨ ᱵᱟᱹᱵᱩ᱾ ᱦᱳᱭ ᱛᱚ᱾ ତୁମେ କିଆଡ଼େ ଚାଲିଲ ଗୋ ଘାସ କାଟତେ? ᱦᱚᱸ᱾ ᱛᱚᱵᱮ ᱪᱟᱞᱟᱜ ᱠᱷᱟᱱ ᱵᱤᱱ ᱦᱚᱦᱚᱭ ᱵᱤᱱ ᱦᱳᱭ ᱴᱤ᱾ ᱛᱚ ᱵᱤᱴᱤ ᱛᱟᱠᱚ ᱠᱚ ᱞᱟᱹᱭᱮᱫ ᱠᱟᱱᱟ ᱵᱚᱞ ᱮᱱᱮᱡ ᱧᱮᱞ ᱠᱚ ᱪᱟᱞᱟᱜ ᱟᱠᱚ, ᱟᱫᱚᱧ ᱢᱮᱛᱟ ᱠᱚ ᱠᱟᱱᱟ ᱡᱩᱫᱤ ᱯᱮ ᱪᱟᱞᱟᱜ ᱠᱷᱟᱱ ᱤᱧ ᱪᱮᱫᱟᱜ ᱵᱟᱹᱠᱤᱧ ᱛᱟᱦᱮᱱᱟ, ᱤᱧ ᱦᱚᱸᱧ ᱪᱟᱞᱟᱜᱼᱟ᱾ ᱵᱚᱞ ᱮᱱᱮᱡ ᱢᱟᱱᱮ ᱟᱞᱮ ᱟᱹᱛᱩ ᱥᱩᱨ ᱨᱮ ᱦᱩᱭᱩᱜ ᱠᱟᱱᱟ, ᱟᱨ ᱟᱹᱞᱤᱧ ᱞᱤᱧ ᱦᱮᱡ ᱠᱟᱱ ᱠᱷᱟᱱ ᱟᱹᱞᱤᱧ ᱫᱚ ᱵᱟᱹᱞᱤᱧ ᱵᱟᱲᱟᱭᱟ, ᱛᱚ ᱚᱲᱟᱜ ᱦᱮᱡ ᱮᱱ ᱠᱷᱟᱱ ᱞᱤᱧ ᱟᱫᱚ ᱠᱚ ᱢᱮᱛᱟᱞᱤᱧ ᱠᱟᱱᱟ ᱚᱸᱰᱮ ᱵᱚᱞ ᱮᱱᱮᱡ ᱦᱩᱭᱩᱜ ᱠᱟᱱᱟ᱾ ᱟᱫᱚᱧ ᱢᱮᱱᱮᱫᱼᱟ ᱦᱚᱸ, ᱟᱨ ᱵᱤᱴᱤ ᱛᱟᱠᱚ ᱠᱚ ᱢᱮᱱᱮᱫᱼᱟ ᱠᱚ ᱪᱟᱞᱟᱜ, ᱢᱟᱱᱮ ᱵᱚᱞ ᱮᱱᱮᱡ ᱦᱩᱭᱩᱜ ᱠᱟᱱᱟ, ᱢᱟᱱᱮ ᱱᱟᱦᱟᱜ ᱛᱟᱨᱟᱥᱤᱧ ᱥᱚᱢᱚᱭ ᱜᱤᱫᱽᱨᱟᱹ ᱠᱚᱣᱟᱜ ᱠᱚᱢᱯᱤᱴᱤᱥᱚᱱ ᱠᱚ ᱵᱟᱠᱚ ᱫᱚᱦᱚ ᱠᱟᱜᱼᱟ ᱠᱚ ᱥᱮ ᱪᱮᱫ ᱠᱚ, ᱚᱱᱟ ᱠᱚ ᱢᱮᱱᱟᱜᱼᱟ ᱪᱮᱛᱟ, ᱚᱱᱠᱟ ᱠᱚ ᱞᱟᱹᱭᱮᱫᱼᱟ ᱠᱚ ᱛᱚ ᱩᱱᱠᱩ ᱠᱟᱹᱴᱤᱡ ᱵᱤᱴᱤ ᱛᱟᱠᱚ ᱠᱚᱜᱮ᱾ ᱟᱫᱚ ᱪᱚᱞᱚ ᱛᱚᱵᱮ ᱫᱟᱬᱟ ᱵᱟᱲᱟ ᱫᱚ ᱱᱚᱛᱮ ᱨᱮ ᱤᱱᱟᱹᱜ ᱜᱮᱵᱚᱱ ᱫᱟᱬᱟᱱᱟ, ᱚᱲᱟᱜ ᱦᱚᱲ ᱥᱟᱞᱟᱜ ᱠᱟᱹᱡ ᱵᱚᱱ ᱠᱟᱛᱷᱟ ᱵᱟᱲᱟ ᱞᱮᱱ ᱜᱮ᱾ ᱛᱟᱨᱯᱚᱨᱮ ᱵᱚᱱ ᱧᱮᱞᱟᱵᱚᱱ, ᱪᱟᱞᱟᱜ ᱠᱷᱟᱱ ᱠᱚ ᱪᱟᱞᱟᱜ ᱟᱵᱚᱱ, ᱟᱨ ᱵᱟᱝᱠᱷᱟᱱ ᱫᱚ ᱚᱲᱟᱜ ᱨᱮᱜᱮ ᱵᱚᱱ ᱛᱟᱦᱮᱱᱟ᱾ ᱚᱱᱠᱟ ᱫᱚ ᱪᱟᱞᱟᱜ ᱫᱚ ᱵᱟᱭ ᱥᱟᱱᱟᱧ ᱠᱟᱱᱟ, ᱢᱮᱱᱠᱷᱟᱱ ᱵᱟᱝ ᱞᱟᱹᱭᱚᱜᱚᱜᱼᱟ ᱡᱩᱫᱤ ᱡᱚᱴᱟᱣ ᱠᱚᱠᱚ ᱦᱮᱡ ᱠᱚᱜ ᱛᱤᱧ ᱠᱷᱟᱱ ᱦᱟᱸᱜ ᱦᱟᱸᱰᱮ, ᱢᱟᱱᱮ ᱚᱱᱟ ᱟᱹᱛᱩ ᱨᱮᱱ ᱡᱚᱴᱟᱣ ᱠᱚ ᱡᱟᱦᱟᱸᱭ ᱠᱚ, ᱩᱱᱠᱩ ᱠᱚᱦᱚᱸ ᱠᱚ ᱡᱟᱶᱟᱭ ᱠᱟᱱᱟ ᱠᱚ ᱥᱮ᱾ ᱟᱫᱚ ᱩᱱᱠᱩ ᱠᱚ ᱡᱩᱫᱤ ᱠᱚ ᱦᱮᱡ ᱠᱚᱜ ᱠᱷᱟᱱ, ᱥᱮᱱ ᱞᱮᱱᱠᱷᱟᱱ, ᱧᱟᱯᱟᱢ ᱞᱮᱱᱠᱷᱟᱱ ᱵᱮᱥ ᱵᱩᱡᱷᱟᱹᱜᱼᱟ᱾ ᱤᱱᱟᱹᱜᱮ, ᱟᱨ ᱵᱟᱝᱠᱷᱟᱱ ᱪᱮᱫ ᱦᱚᱸ ᱵᱟᱝᱟ᱾ ᱚᱸᱰᱮ ᱪᱟᱞᱟᱣ ᱞᱮᱱᱠᱷᱟᱱ ᱪᱮᱫ ᱦᱟᱸᱜ ᱮᱢ ᱠᱟᱛᱷᱟᱜ ᱛᱮ? ᱡᱚᱴᱟᱣ ᱠᱚ ᱥᱟᱞᱟᱜ ᱧᱮᱯᱮᱞ ᱠᱚ, ᱧᱟᱯᱟᱢ ᱠᱚ ᱦᱩᱭ ᱞᱮᱱᱠᱷᱟᱱ ᱫᱚ, ᱚᱠᱚᱭ ᱜᱤᱫᱽᱨᱟᱹ ᱛᱤᱱᱟᱹᱜ ᱥᱮᱬᱟᱭᱮᱱᱟᱭ, ᱚᱠᱚᱭ ᱚᱠᱟ ᱞᱮᱠᱟ ᱢᱮᱱᱟᱭᱟ, ᱪᱮᱫ ᱞᱮᱠᱟ ᱞᱟᱭᱤᱯᱷ ᱪᱟᱞᱟᱜ ᱠᱟᱱᱟ, ᱤᱱᱟᱹ ᱠᱚᱜᱮᱢ ᱠᱟᱛᱷᱟ ᱵᱟᱲᱟᱜᱼᱟ᱾ ᱛᱚ ᱪᱚᱞᱚ, ᱧᱮᱞ ᱞᱮᱠᱚ ᱜᱮᱵᱚᱱ ᱚᱲᱟᱜ ᱨᱮ ᱪᱮᱫ ᱠᱚ ᱢᱮᱱᱮᱫ ᱛᱟᱵᱚᱱᱟ, ᱪᱟᱞᱟᱜ ᱟᱠᱚ ᱪᱮ ᱵᱟᱝᱟ᱾ ᱱᱚᱛᱮ ᱨᱮᱢᱟ ᱵᱤᱴᱤ ᱛᱟᱠᱚ ᱢᱟᱠᱚ ᱢᱮᱱᱮᱫ ᱜᱮ ᱛᱟᱦᱮᱱ᱾ ᱠᱩ ᱛᱟᱞᱟ ᱟᱞᱮ ᱞᱤᱱ ᱢᱮᱞᱚᱢ ᱦᱚᱯᱚᱱ᱾ ᱪᱮᱫ ᱠᱚᱠᱚ ᱧᱩᱛᱩᱢ ᱟᱠᱟᱫ ᱯᱮᱭᱟ? ᱟᱨ ᱵᱤᱴᱤ ᱧᱮᱞᱮ ᱯᱮᱥᱮ, ᱵᱟᱹᱞᱤ ᱜᱟᱫᱟ ᱨᱮ ᱫᱮᱡ ᱟᱠᱟᱱ ᱫᱚᱭ᱾ ᱫᱟᱞ ᱢᱮᱭᱟ ᱠᱚ, ᱦᱤᱡᱩᱜ ᱢᱮ᱾ ᱦᱤᱡᱩᱜ ᱢᱮ, ᱢᱟᱹᱢᱤ ᱪᱮᱫ ᱮ ᱞᱟᱹᱭᱮᱜᱼᱟ, ᱦᱤᱡᱩᱜ ᱢᱮ, ᱟᱸᱡᱚᱢ ᱞᱮᱜᱮ ᱞᱟᱝ, ᱦᱤᱡᱩᱜ ᱢᱮ᱾ ᱦᱤᱡᱩᱜ ᱢᱮ᱾ ᱟᱢ ᱫᱚ ᱵᱟᱢ ᱟᱸᱡᱚᱢᱟ? ᱱᱚᱱᱛᱮ ᱨᱮ ᱥᱮᱛᱟ ᱠᱚᱠᱚ ᱦᱤᱡᱩᱜᱼᱟ, ᱜᱮᱜᱮᱨᱟ ᱠᱚ᱾ ᱛᱚ ᱜᱟᱯᱟ ᱱᱟᱦᱟᱜ ᱪᱟᱞᱟᱣ ᱦᱩᱭᱩᱜᱼᱟ ᱵᱮᱝᱠ ᱥᱮᱱ᱾ ᱟᱨ ᱱᱤᱛᱚᱜ ᱢᱟ ᱯᱷᱤᱞᱦᱟᱞ ᱱᱚᱜᱼᱚᱭ ᱤᱧ ᱫᱮᱠᱷᱟᱣ ᱵᱟᱲᱟ ᱟᱫ ᱯᱮ ᱛᱟᱵᱚᱱᱟ, ᱡᱚᱛᱚ ᱵᱤᱴᱤ ᱠᱚ ᱛᱟᱠᱚ ᱥᱟᱶ ᱤᱧ ᱠᱟᱛᱷᱟ ᱵᱟᱲᱟ ᱦᱩᱭᱮᱱᱟ᱾ ᱟᱨ ᱱᱤᱛᱚᱜ ᱫᱚ ᱱᱟᱦᱟᱜ ᱟᱠᱚ ᱚᱱᱠᱟ ᱢᱟ ᱪᱮᱫ ᱦᱚᱸ ᱵᱟᱠᱚ ᱞᱟᱹᱭᱮᱫᱼᱟ ᱠᱚ ᱪᱟᱞᱟᱜ ᱠᱟᱛᱷᱟ ᱢᱟ, ᱦᱟᱹᱱᱠᱩ ᱵᱤᱴᱤ ᱛᱟᱠᱚ ᱜᱮ ᱟᱹᱛᱩ ᱨᱮᱱ ᱠᱚ ᱞᱟᱹᱭᱮᱫᱼᱟ ᱠᱚ ᱪᱟᱞᱟᱜ ᱠᱟᱛᱷᱟ, ᱟᱨ ᱟᱞᱮ ᱚᱲᱟᱜ ᱨᱮᱱ ᱫᱚ ᱵᱟᱠᱚ ᱞᱟᱹᱭᱮᱫᱼᱟ ᱠᱚ᱾ ᱛᱚ ᱪᱟᱞᱟᱜ ᱠᱷᱟᱱ ᱫᱚ ᱱᱟᱦᱟᱜ ᱠᱚ ᱪᱟᱞᱟᱜ ᱜᱤᱭᱟᱹᱧ, ᱟᱨ ᱡᱩᱫᱤ ᱵᱟᱠᱚ ᱪᱟᱞᱟᱜ ᱠᱷᱟᱱ ᱫᱚ ᱱᱟᱦᱟᱜ ᱵᱟᱹᱧ ᱪᱟᱞᱟᱜᱼᱟ᱾ ᱟᱨ ᱢᱟᱱᱮ ᱱᱤᱭᱟᱹ ᱵᱟᱨᱥᱤᱧ ᱱᱚᱝᱠᱟ ᱤᱭᱟᱹ ᱠᱟᱱᱟ, ᱤᱭᱩᱴᱩᱵᱽ ᱨᱮᱱᱟᱜ ᱯᱩᱭᱥᱟᱹ ᱦᱤᱡᱩᱜ ᱠᱟᱱ ᱨᱮᱦᱚᱸ ᱱᱟᱦᱟᱜ, ᱡᱟᱦᱟᱸ ᱦᱮᱡ ᱟᱠᱟᱱᱟ ᱱᱤᱭᱟᱹ ᱡᱚᱠᱷᱟ ᱦᱟᱸᱜ, ᱮᱱᱛᱮ ᱨᱮᱦᱚᱸ ᱱᱟᱦᱟᱜ ᱟᱵᱚᱣᱟᱜ ᱠᱚᱞᱮᱡᱽ ᱯᱷᱤ ᱫᱚ ᱱᱟᱦᱟᱜ ᱮᱢ ᱞᱟᱹᱜᱤᱫ ᱛᱮ ᱵᱟᱭ ᱠᱩᱲᱟᱹᱜ ᱠᱟᱱ ᱜᱮᱭᱟ᱾ ᱪᱮᱫᱟᱜ ᱥᱮ ᱛᱚ ᱱᱤᱭᱟᱹ ᱡᱚᱠᱷᱟ ᱡᱟᱦᱟᱸ ᱱᱟᱦᱟᱜ ᱦᱮᱡ ᱟᱠᱟᱱ ᱛᱟᱵᱚᱱᱟ ᱯᱩᱭᱥᱟᱹ, ᱠᱚᱢ ᱥᱚᱢ ᱜᱮ ᱦᱮᱡ ᱟᱠᱟᱱ ᱛᱟᱵᱚᱱᱟ, ᱢᱮᱱᱠᱷᱟᱱ ᱚᱱᱟ ᱠᱚᱫᱚ ᱡᱷᱚᱛᱚ ᱠᱚᱞᱮᱡᱽ ᱛᱮᱜᱮ ᱱᱟᱦᱟᱜ ᱪᱟᱞᱟᱣ ᱪᱟᱵᱟᱜᱼᱟ, ᱠᱚᱞᱮᱡᱽ ᱯᱷᱤ ᱮᱢ ᱛᱮᱜᱮ᱾ ᱟᱨ ᱵᱟᱲᱟᱭ ᱜᱮᱭᱟ ᱯᱮ, ᱤᱭᱩᱴᱩᱵᱽ ᱨᱮᱱᱟᱜ ᱯᱩᱭᱥᱟᱹ ᱛᱮᱜᱮ ᱱᱟᱦᱟᱜ ᱤᱧ ᱫᱚ ᱠᱚᱞᱮᱡᱽ ᱨᱮᱱᱟᱜ, ᱢᱟᱱᱮ ᱯᱟᱲᱦᱟᱜ ᱨᱮᱱᱟᱜ ᱤᱭᱟᱹ ᱠᱚᱫᱚᱧ ᱢᱮᱱᱴᱮᱱᱮᱫ ᱛᱤᱧᱟᱹ᱾ ᱤᱱᱟᱹ ᱠᱷᱟᱱ ᱱᱤᱭᱟᱹ ᱡᱚᱠᱷᱟ ᱫᱚ ᱠᱤᱱᱛᱩ ᱠᱟᱹᱡ ᱪᱩᱞᱩᱝ, ᱦᱟᱱᱮ ᱛᱤᱱᱟᱹᱜ ᱫᱤᱱ ᱠᱷᱚᱱᱟᱜ ᱵᱷᱤᱰᱤᱭᱳᱧ ᱵᱮᱱᱟᱣᱮᱫᱼᱟ, ᱡᱷᱚᱛᱚ ᱵᱷᱤᱰᱤᱭᱳ ᱨᱮ ᱠᱟᱹᱡ ᱤᱧ ᱞᱟᱹᱭ ᱟᱯᱮ ᱠᱟᱱ ᱛᱟᱵᱚᱱᱟ ᱡᱮ ᱢᱚᱱᱤ ᱤᱫᱤᱭᱟᱛᱮ ᱠᱟᱹᱡ ᱥᱴᱨᱮᱥ ᱨᱮ ᱢᱤᱱᱟᱹᱧ ᱛᱟᱵᱚᱱᱟ᱾ ᱟᱨ ᱱᱚᱣᱟ ᱠᱟᱛᱷᱟ ᱫᱚ ᱯᱩᱨᱟᱹ ᱥᱟᱹᱨᱤ ᱠᱟᱱᱟ, ᱪᱮᱫᱟᱜ ᱥᱮ ᱤᱧᱟᱹᱜ ᱠᱚᱞᱮᱡᱽ ᱯᱷᱤ ᱵᱚᱨᱥᱚ ᱠᱚ ᱦᱩᱭᱩᱜ ᱠᱟᱱᱟ 26,000, ᱦᱮᱞᱟ, ᱡᱷᱚᱛᱚᱱᱟᱜ ᱤᱭᱟᱹᱛᱮ᱾ ᱟᱨ ᱚᱱᱟ ᱦᱤᱥᱟᱹᱵ ᱛᱮ, ᱢᱟᱱᱮ ᱯᱷᱟᱥᱴ ᱤᱭᱟᱨ ᱟᱨ ᱥᱮᱠᱮᱱᱰ ᱤᱭᱟᱨ ᱨᱮᱱᱟᱜ ᱫᱚ ᱯᱩᱨᱟᱹᱧ ᱠᱞᱤᱭᱟᱨ ᱟᱠᱟᱫ ᱛᱤᱧᱟᱹ᱾ ᱢᱮᱱᱠᱷᱟᱱ ᱱᱚᱣᱟ ᱫᱚ ᱯᱷᱟᱭᱱᱮᱞ ᱤᱭᱟᱨ ᱪᱟᱹᱞᱩ ᱟᱠᱟᱱ ᱛᱤᱧᱟᱹ ᱟᱨ ᱯᱷᱟᱭᱱᱮᱞ ᱤᱭᱟᱨ ᱨᱮᱱᱟᱜ ᱫᱚ ᱯᱩᱨᱟᱹ ᱜᱮ ᱢᱮᱱᱟᱜ ᱛᱤᱧᱟᱹ ᱯᱮᱱᱰᱤᱝ᱾ ᱟᱨ ᱱᱤᱭᱟᱹ ᱡᱚᱠᱷᱟ ᱫᱚ ᱢᱟᱲᱟᱝ ᱨᱮᱠᱚ ᱠᱷᱚᱡᱚᱜ ᱠᱟᱱᱟ ᱠᱚ ᱯᱷᱟᱭᱱᱮᱞ ᱤᱭᱟᱨ ᱨᱮᱱᱟᱜ, ᱢᱟᱱᱮ ᱯᱷᱤ ᱫᱚ᱾ ᱛᱚ ᱱᱤᱭᱟᱹ ᱡᱚᱠᱷᱟ ᱯᱷᱤᱯᱛᱷ ᱥᱮᱢᱤᱥᱴᱟᱨ ᱨᱮᱱᱟᱜ ᱯᱷᱚᱨᱢ ᱯᱷᱤᱞᱟᱯ ᱛᱟᱦᱮᱸ ᱠᱟᱱᱟ, ᱟᱫᱚ ᱯᱩᱭᱥᱟᱹ ᱠᱚ ᱠᱷᱚᱡᱚᱜ ᱠᱟᱱ ᱛᱟᱦᱮᱸ, ᱢᱮᱱᱮᱫ ᱠᱚ ᱱᱤᱭᱟᱹ ᱡᱚᱠᱷᱟ ᱫᱚ ᱯᱩᱨᱟᱹ ᱠᱞᱤᱭᱟᱨ ᱯᱮ, ᱛᱚᱵᱮ ᱮᱱᱟ ᱯᱷᱚᱨᱢ ᱞᱮ ᱯᱷᱤᱞᱟᱯ ᱦᱚᱪᱚ ᱟᱯᱮᱭᱟ᱾ ᱟᱨ ᱯᱩᱨᱟᱹ ᱠᱞᱤᱭᱟᱨ ᱟᱢ ᱫᱚ, ᱟᱫᱚ ᱯᱩᱭᱥᱟᱹ ᱫᱚ ᱥᱟᱶ ᱨᱮ ᱢᱮᱱᱟᱜᱼᱟ ᱥᱮ, ᱤᱫᱤ ᱛᱚᱨᱟ ᱟᱠᱟᱫ ᱟᱢ ᱫᱚ, ᱮᱢᱟ ᱠᱚᱣᱟᱢ᱾ ᱟᱫᱚ ᱪᱮᱫ ᱪᱤᱠᱟᱹᱭᱮᱱᱟ, ᱟᱫᱷᱟ ᱥᱩᱫᱷᱟᱹ ᱮᱢ ᱵᱟᱲᱟ ᱟᱫ ᱠᱚᱣᱟᱹᱧ ᱟᱨᱤᱧ ᱢᱮᱛᱟᱫ ᱠᱚᱣᱟ ᱠᱤ ᱢᱟᱱᱮ 2 ᱪᱟᱸᱫᱳ ᱨᱮᱱᱟᱜ ᱥᱚᱢᱚᱭ ᱤᱢᱟᱹᱧ ᱯᱮ, ᱛᱟᱨᱯᱚᱨᱮ ᱱᱟᱦᱟᱜ ᱤᱭᱟᱹᱧ᱾ ᱟᱫᱚ ᱠᱚ ᱢᱮᱱᱟ ᱛᱚᱵᱮ ᱮᱯᱞᱤᱠᱮᱥᱚᱱ ᱚᱞ ᱢᱮ, ᱦᱮᱞᱟ, ᱮᱯᱞᱤᱠᱮᱥᱚᱱ ᱚᱞ ᱢᱮ ᱟᱨ ᱯᱷᱚᱨᱢ ᱯᱷᱤᱞᱟᱯ ᱢᱮ᱾ ᱛᱚ ᱤᱧ ᱪᱮᱫ ᱤᱧ ᱵᱷᱟᱹᱵᱤ ᱠᱮᱜᱼᱟ, ᱯᱷᱤᱞᱦᱟᱞ ᱱᱤᱛᱚᱜᱟᱜ ᱥᱤᱪᱩᱭᱮᱥᱚᱱ ᱵᱚᱱ ᱥᱟᱢᱵᱲᱟᱣ ᱞᱮᱜᱮ, ᱢᱟᱱᱮ ᱯᱷᱚᱨᱢ ᱢᱟᱲᱟᱝ ᱯᱷᱤᱞᱟᱯ ᱦᱩᱭ ᱞᱮᱱ ᱜᱮ ᱮᱠᱡᱟᱢ ᱞᱟᱹᱜᱤᱫ, ᱛᱟᱨᱯᱚᱨᱮ ᱧᱮᱞ ᱦᱩᱭᱩᱜᱼᱟ, ᱵᱟᱹᱠᱤ ᱠᱟᱛᱷᱟ ᱛᱟᱭᱚᱢ ᱛᱮ ᱵᱩᱡᱷᱟᱹᱣ ᱦᱩᱭᱩᱜᱼᱟ ᱠᱤ ᱚᱠᱟ ᱠᱷᱚᱱᱟᱜ ᱟᱹᱜᱩ ᱠᱟᱛᱮ ᱮᱢ ᱦᱩᱭᱩᱜᱼᱟ, ᱪᱮᱫ ᱞᱮᱠᱟᱛᱮ ᱢᱮᱱᱮᱡᱽ ᱦᱩᱭᱩᱜᱼᱟ ᱢᱮᱱᱛᱮ᱾ ᱟᱨ ᱚᱱᱟ ᱦᱤᱥᱟᱹᱵ ᱛᱮ ᱮᱯᱞᱤᱠᱮᱥᱚᱱ ᱚᱞ ᱠᱮᱜ ᱟᱹᱧ ᱟᱨ ᱤᱧ ᱯᱷᱚᱨᱢ ᱤᱧ ᱯᱷᱤᱞᱟᱯ ᱠᱮᱫ ᱛᱤᱧ ᱦᱮᱡ ᱮᱱᱟ, ᱦᱮᱸ ᱥᱮ᱾ ᱛᱚ ᱱᱤᱛᱚᱜ ᱤᱧ ᱞᱟᱹᱜᱤᱫ ᱫᱚ ᱢᱟᱨᱟᱝ ᱯᱨᱚᱵᱞᱮᱢ ᱱᱚᱣᱟ ᱠᱤ ᱤᱧ ᱯᱟᱲᱦᱟᱜ ᱵᱟᱠᱷᱨᱟ ᱯᱩᱭᱥᱟᱹ ᱚᱲᱟᱜ ᱨᱮ ᱵᱟᱹᱧ ᱠᱚᱭ ᱠᱚᱣᱟ, ᱤᱧᱟᱹᱜ ᱱᱤᱡᱚᱨ ᱤᱭᱟᱹ ᱛᱮᱜᱮᱧ ᱯᱟᱲᱦᱟᱜᱼᱟ, ᱚᱱᱟᱧ ᱢᱚᱱᱮ ᱟᱠᱟᱫᱼᱟ᱾ ᱟᱨ ᱢᱚᱱᱮ ᱠᱮᱴᱮᱡ ᱟᱠᱟᱫ ᱟᱹᱧ, ᱢᱟᱱᱮ 2 ᱵᱚᱪᱷᱚᱨ ᱨᱮᱱᱟᱜ ᱢᱟ ᱡᱟᱦᱟᱸ ᱞᱮᱠᱟᱛᱤᱧ ᱠᱚᱢᱯᱞᱤᱴ ᱠᱮᱜᱼᱟ, ᱠᱚᱢᱯᱞᱤᱴ ᱠᱮᱜ ᱟᱹᱧ ᱱᱚᱝᱠᱟ, ᱢᱟᱱᱮ ᱪᱮᱫ ᱞᱮᱠᱟᱛᱤᱧ ᱠᱚᱢᱯᱞᱤᱴ ᱠᱮᱜᱼᱟ, ᱢᱤᱫ ᱡᱮᱠᱷᱟ ᱫᱚ ᱛᱤᱥ ᱨᱮᱦᱚᱸ ᱤᱧ ᱫᱚ ᱯᱩᱭᱥᱟᱹ ᱵᱟᱹᱧ ᱮᱢᱟ ᱠᱚ ᱛᱟᱦᱮᱱ, ᱦᱮᱸ ᱥᱮ᱾ ᱟᱨ ᱱᱚᱝᱠᱟ ᱵᱚᱨᱥᱚ ᱠᱚ, ᱚᱱᱟ ᱢᱟ ᱢᱤᱫ ᱥᱮᱨᱢᱟ ᱨᱮ ᱢᱟᱱᱮ 6 ᱢᱟᱱᱛᱷ 7 ᱢᱟᱱᱛᱷ ᱨᱮᱱᱟᱜ ᱢᱤᱫᱴᱟᱝ ᱰᱤᱭᱩᱨᱮᱥᱚᱱ ᱛᱟᱦᱮᱱ ᱠᱟᱱᱟ ᱠᱤ ᱥᱮᱠᱮᱱᱰ ᱤᱭᱟᱨ ᱠᱤ ᱯᱷᱟᱥᱴ ᱤᱭᱟᱨ ᱠᱚ ᱢᱤᱫᱴᱟᱝ ᱤᱭᱟᱨ ᱠᱚᱢᱯᱞᱤᱴ ᱨᱮᱱᱟᱜ ᱮᱡᱩᱠᱮᱥᱚᱱᱟᱞ ᱤᱭᱟᱹ᱾ ᱛᱚ ᱚᱱᱟ ᱦᱤᱥᱟᱹᱵ ᱛᱮ ᱤᱧ ᱵᱟᱨ ᱯᱮ ᱡᱮᱠᱷᱟ ᱵᱷᱟᱜᱽ ᱟᱛᱮᱧ ᱮᱢᱟ ᱠᱚᱣᱟ, ᱢᱟᱱᱮ ᱛᱤᱥ ᱦᱩᱭᱮᱱᱟ, ᱫᱷᱚᱨᱟ ᱡᱮ ᱱᱚᱜᱼᱚᱭ ᱤᱭᱩᱴᱩᱵᱽ ᱯᱩᱭᱥᱟᱹ ᱦᱮᱡ ᱮᱱᱟ, ᱪᱚᱞᱚ ᱮᱢ ᱠᱟᱜ ᱢᱮ᱾ ᱥᱩᱵᱷᱚᱫᱨᱟ ᱯᱩᱭᱥᱟᱹ ᱵᱟᱨ ᱡᱮᱠᱷᱟᱧ ᱧᱟᱢ ᱠᱮᱜᱼᱟ, ᱪᱚᱞᱚ ᱮᱢ ᱠᱟᱜ ᱢᱮ᱾ ᱟᱨ ᱦᱟᱱᱛᱮ ᱱᱟᱛᱮ ᱠᱷᱚᱱ ᱡᱟᱦᱟᱸ ᱠᱷᱚᱱᱟᱜ ᱜᱮ ᱯᱩᱭᱥᱟᱹ ᱦᱮᱡ ᱤᱧᱟᱹ, ᱢᱟᱱᱮ ᱱᱤᱱᱟᱹᱜ ᱤᱧ ᱠᱩᱲᱟᱹᱣ ᱠᱮᱜᱼᱟ, ᱱᱤᱱᱟᱹᱜ ᱯᱮᱱᱰᱤᱝ ᱵᱟᱹᱠᱤ ᱢᱮᱱᱟᱜ ᱛᱤᱧᱟᱹ, ᱪᱚᱞᱚᱧ ᱮᱢ ᱞᱮᱜᱮ, ᱦᱮᱸ ᱥᱮ᱾ ᱛᱚ ᱯᱷᱤᱞᱦᱟᱞ ᱚᱱᱠᱟᱛᱮ ᱡᱟᱦᱟᱸ ᱞᱮᱠᱟᱛᱮ ᱚᱱᱟ ᱫᱚᱧ ᱠᱚᱢᱯᱞᱤᱴ ᱠᱮᱫ ᱛᱟᱵᱚᱱᱟ 2 ᱥᱮᱨᱢᱟ ᱨᱮᱱᱟᱜ ᱫᱚ᱾ ᱟᱨ ᱱᱚᱣᱟ ᱯᱷᱟᱭᱱᱮᱞ ᱤᱭᱟᱨ ᱨᱮᱱᱟᱜ, ᱯᱷᱟᱭᱱᱮᱞ ᱤᱭᱟᱨ ᱨᱮᱱᱟᱜ ᱢᱟ ᱢᱤᱫ ᱡᱚᱠᱷᱟ ᱨᱮᱠᱚ ᱠᱚᱠᱚᱭ ᱠᱟᱱ ᱫᱚ, ᱚᱱᱟ ᱦᱚᱸ ᱢᱟᱱᱮ ᱴᱟᱭᱤᱢ ᱦᱚᱸ ᱵᱟᱠᱚ ᱮᱢᱚᱜ ᱠᱟᱱᱟ ᱠᱚ᱾ ᱞᱟᱹᱭᱮᱫᱼᱟ ᱠᱚ ᱵᱟᱝᱜᱮ ᱢᱟᱲᱟᱝ ᱠᱞᱤᱭᱟᱨ ᱯᱮ, ᱛᱟᱨᱯᱚᱨᱮ ᱯᱷᱚᱨᱢ ᱯᱮ ᱯᱷᱤᱞᱟᱯ ᱟᱯᱮ᱾ ᱤᱱᱟᱹ ᱠᱷᱟᱱ ᱟᱫᱚ ᱢᱮᱛᱟᱜ ᱠᱚᱣᱟᱧ ᱴᱷᱤᱠ ᱜᱮᱭᱟ, ᱮᱢᱟᱹᱧ, ᱠᱤᱱᱛᱩ 2 ᱪᱟᱸᱫᱳ ᱨᱮᱱᱟᱜ ᱴᱟᱭᱤᱢ ᱮᱢᱟᱹᱧ ᱯᱮ, ᱟᱨ ᱯᱷᱚᱨᱢ ᱢᱟᱲᱟᱝ ᱯᱷᱤᱞᱟᱯ ᱞᱟᱹᱜᱤᱫ᱾ ᱛᱚ ᱯᱷᱚᱨᱢ ᱯᱷᱤᱞᱟᱯ ᱵᱟᱲᱟ ᱠᱟᱛᱮ ᱦᱮᱡ ᱦᱩᱭᱱᱟ᱾ ᱟᱨ ᱵᱟᱲᱟᱭ ᱜᱤᱭᱟᱹᱧ ᱱᱟᱦᱟᱜ ᱯᱨᱚᱵᱞᱮᱢ ᱢᱮᱱᱟᱜ ᱨᱮᱦᱚᱸ ᱱᱟᱦᱟᱜ ᱥᱚᱞᱩᱥᱚᱱ ᱫᱚ ᱩᱰᱩᱠᱚᱜ ᱜᱮᱭᱟ, ᱪᱮᱫᱟᱜ ᱥᱮ ᱱᱚᱝᱠᱟᱱ ᱱᱚᱝᱠᱟᱱ ᱥᱤᱪᱩᱭᱮᱥᱚᱱ ᱠᱷᱚᱱᱟᱜ ᱤᱧᱤᱧ ᱩᱰᱩᱠ ᱟᱠᱟᱱᱟ ᱥᱮ ᱞᱟᱭᱤᱯᱷ ᱨᱮ, ᱛᱚ ᱪᱟᱸᱫᱳ ᱵᱚᱸᱜᱟ ᱪᱮᱛᱟᱱ ᱨᱮᱦᱚᱸ ᱤᱱᱟᱹᱜ ᱵᱷᱚᱨᱥᱟ ᱢᱮᱱᱟᱜᱼᱟ ᱠᱤ ᱡᱟᱦᱟᱸ ᱞᱮᱠᱟᱛᱮ ᱚᱱᱠᱟᱱ ᱚᱱᱟ ᱯᱨᱚᱵᱞᱮᱢ ᱦᱚᱸ ᱱᱟᱦᱟᱜ ᱥᱚᱞᱵᱷᱚᱜ ᱜᱮᱛᱤᱧᱟ, ᱚᱱᱟ ᱢᱟᱱᱤ ᱯᱨᱚᱵᱞᱮᱢ ᱦᱚᱸ᱾ ᱟᱨ ᱮᱢ ᱛᱮ ᱱᱟᱦᱟᱜ ᱯᱷᱟᱭᱱᱮᱞ ᱤᱭᱟᱨ ᱦᱚᱸ ᱠᱞᱤᱭᱟᱨ ᱠᱟᱜ ᱦᱩᱭᱩᱜᱼᱟ ᱱᱟᱦᱟᱜ᱾ ᱟᱨ ᱚᱱᱟ ᱮᱢ ᱞᱮᱠᱷᱟᱱ ᱜᱮ ᱱᱟᱦᱟᱜ ᱜᱨᱮᱡᱩᱭᱮᱥᱚᱱ ᱛᱟᱵᱚᱱ ᱠᱚᱢᱯᱞᱤᱴᱚᱜ ᱠᱟᱱᱟ᱾ ᱛᱚ ᱥᱴᱨᱮᱥ ᱦᱚᱸ ᱠᱟᱹᱡ ᱵᱩᱡᱷᱟᱹᱜ ᱠᱟᱱ ᱜᱮᱭᱟ, ᱪᱮᱫᱟᱜ ᱥᱮ ᱢᱟᱱᱮ ᱡᱟᱦᱟᱱᱟᱜ ᱫᱚ ᱡᱟᱦᱟᱸᱭᱮᱢ ᱠᱚᱭ ᱠᱚᱣᱟ ᱮᱢ ᱜᱚᱫ ᱟᱢᱟ ᱠᱚ, ᱢᱮᱱᱠᱷᱟᱱ ᱢᱚᱱᱤ ᱞᱮᱠᱟᱱ ᱡᱤᱱᱤᱥ ᱫᱚ ᱡᱟᱦᱟᱸᱭᱮᱢ ᱠᱚᱭ ᱠᱚᱣᱟ ᱮᱢ ᱦᱚᱸ ᱵᱟᱠᱚ ᱮᱢᱚᱜ ᱟᱠᱚ, ᱟᱨ ᱦᱩᱯᱴᱟᱹ ᱠᱚᱭ ᱦᱚᱸ ᱵᱟᱢ ᱥᱟᱦᱚᱥᱟ᱾ ᱢᱟᱱᱮ ᱚᱠᱚᱭ ᱮᱢᱚᱜ ᱞᱮᱠᱟᱢ ᱵᱩᱡᱷᱟᱹᱣᱮᱭᱟ ᱩᱱᱤ ᱜᱮ ᱱᱟᱦᱟᱜ ᱠᱚᱭ ᱫᱚᱢ ᱥᱟᱦᱚᱥᱟ, ᱚᱱᱠᱟ ᱟᱹᱣᱦᱟᱹ ᱛᱟᱹᱣᱦᱟᱹ ᱡᱟᱦᱟᱸᱭ ᱫᱚ ᱱᱟᱦᱟᱜ ᱤᱧ ᱠᱚᱭ ᱜᱚᱫ ᱠᱚᱣᱟ ᱚᱱᱠᱟ ᱦᱚᱸ ᱵᱟᱢ ᱥᱟᱦᱚᱥ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱧᱮᱞ ᱦᱩᱭᱩᱜᱼᱟ ᱪᱮᱫ ᱪᱤᱠᱟᱹᱜ ᱠᱟᱱ ᱛᱟᱵᱚᱱᱟ ᱱᱟᱦᱟᱜ᱾ ᱟᱨ ᱱᱤᱱᱟᱹᱜ ᱵᱷᱚᱨᱥᱟ ᱢᱮᱱᱟᱜᱼᱟ ᱪᱟᱸᱫᱳ ᱵᱚᱸᱜᱟ ᱪᱮᱛᱟᱱ ᱨᱮ, ᱡᱟᱦᱟᱱᱟᱜ ᱵᱟᱝ ᱡᱟᱦᱟᱱᱟᱜ ᱱᱟᱦᱟᱜ ᱢᱤᱫᱴᱟᱝ ᱥᱚᱞᱩᱥᱚᱱᱮ ᱩᱰᱩᱠ ᱟᱹᱧ ᱜᱮᱭᱟ ᱱᱟᱦᱟᱜ᱾ ᱟᱨ ᱤᱱᱟᱹ 2 ᱪᱟᱸᱫᱳ ᱵᱷᱤᱛᱤᱨ ᱨᱮ ᱱᱟᱦᱟᱜ ᱡᱟᱦᱟᱸ ᱞᱮᱠᱟ ᱛᱮᱜᱮ ᱱᱟᱦᱟᱜ ᱥᱚᱞᱵᱷᱚᱜ ᱜᱮᱭᱟ᱾ ᱛᱚ ᱪᱮᱥᱴᱟ ᱦᱚᱸ ᱡᱚᱨᱩᱨᱤ ᱜᱮᱭᱟ, ᱱᱤᱡᱮ ᱛᱮᱦᱚᱸ ᱠᱚᱨᱟᱣ ᱫᱚᱨᱠᱟᱨ ᱠᱟᱱ ᱜᱮᱭᱟ᱾ ᱟᱨ ᱤᱭᱩᱴᱩᱵᱽ ᱨᱮᱱᱟᱜ ᱢᱟ ᱪᱮᱫ ᱤᱧ ᱞᱟᱹᱭ ᱛᱟᱵᱚᱱᱟ, ᱡᱟᱦᱟᱸ ᱛᱤᱱᱟᱹᱜ ᱤᱧ ᱵᱷᱚᱨᱥᱟᱜᱼᱟ ᱩᱱᱟᱹᱜ ᱜᱮ ᱚᱵᱷᱚᱨᱥᱟᱧ ᱵᱩᱡᱷᱟᱹᱣᱟ᱾ ᱢᱟᱱᱮ ᱥᱚᱢᱚᱭ ᱡᱟᱹᱱᱤ ᱵᱟᱭ ᱠᱚᱢᱯᱞᱤᱴᱚᱜᱼᱟ $100 ᱥᱮ, ᱥᱚᱢᱚᱭ ᱡᱟᱹᱱᱤ ᱵᱟᱭ ᱠᱚᱢᱯᱞᱤᱴᱚᱜ ᱠᱷᱟᱱ $100, ᱚᱱᱟ ᱢᱟ ᱱᱟᱦᱟᱜ ᱵᱟᱢ ᱩᱭᱤᱰᱨᱚ ᱫᱟᱲᱮᱭᱟᱜᱼᱟ, ᱢᱟᱱᱤ ᱵᱟᱭ ᱦᱤᱡᱩᱜᱼᱟ ᱟᱢᱟᱜ ᱮᱠᱟᱣᱩᱱᱴ ᱛᱮ᱾ ᱛᱤᱥ $100 ᱮᱢ ᱠᱚᱢᱯᱞᱤᱴᱟ, ᱯᱟᱨᱚᱢᱟᱢ, ᱛᱚᱵᱮᱭᱮᱱᱟ ᱦᱤᱡᱩᱜᱼᱟ᱾ ᱟᱨ ᱡᱟᱦᱟᱸ ᱞᱮᱠᱟ ᱟᱵᱚᱣᱟᱜ ᱵᱷᱤᱭᱩᱡᱽ ᱪᱟᱞᱟᱜ ᱠᱟᱱᱟ ᱥᱮ, ᱚᱱᱟ ᱦᱤᱥᱟᱹᱵ ᱛᱮᱫᱚ ᱤᱧᱟᱹᱜ ᱢᱤᱫᱴᱟᱝ $100 ᱯᱩᱨᱟᱹᱜ ᱞᱟᱹᱜᱤᱫ ᱫᱚ 4 ᱪᱟᱸᱫᱚ, 5 ᱪᱟᱸᱫᱚ ᱚᱱᱠᱟ ᱞᱟᱜᱟᱜᱼᱟ ᱥᱚᱢᱚᱭ, ᱦᱮᱸ ᱥᱮ᱾ ᱟᱨ $100 ᱠᱚᱢᱯᱞᱤᱴᱚᱜ ᱯᱚᱨᱮ ᱦᱚᱸ ᱟᱨᱦᱚᱸ ᱯᱩᱭᱥᱟᱹ ᱞᱟᱜᱟᱜ ᱜᱮᱛᱟᱵᱚᱱᱟ ᱱᱟᱦᱟᱜ᱾ ᱟᱨ ᱟᱹᱰᱤᱜᱟᱱ ᱯᱮ ᱞᱟᱹᱭᱟ ᱱᱟᱦᱟᱜ ᱱᱤᱦᱟᱹᱛᱤ ᱠᱤ ᱪᱮᱫᱟᱜ ᱛᱚᱵᱮ ᱯᱨᱟᱭᱵᱷᱮᱴ ᱠᱚᱞᱮᱡᱽ ᱨᱮᱢ ᱯᱟᱲᱦᱟᱣ ᱮᱱᱟ, ᱜᱚᱵᱷᱢᱮᱱᱴ ᱠᱚᱞᱮᱡᱽ ᱨᱮᱢ ᱯᱟᱲᱦᱟᱣ ᱠᱚᱜ ᱠᱷᱟᱱ ᱫᱚ ᱯᱷᱨᱤ ᱛᱮᱢ ᱯᱟᱲᱦᱟᱣ ᱠᱚᱜᱼᱟ, ᱠᱷᱟᱹᱞᱤ ᱯᱷᱚᱨᱢ ᱯᱷᱤᱞᱟᱯ ᱯᱩᱭᱥᱟᱹ ᱠᱚᱜᱮ ᱯᱟᱲᱟᱣ ᱠᱚᱜᱼᱟ᱾ ᱟᱫᱚ ᱟᱹᱰᱤᱜᱟᱱ ᱠᱤᱪᱷᱩ ᱩᱭᱦᱟᱹᱨ ᱦᱚᱸ ᱦᱩᱭ ᱟᱵᱚᱱᱟ ᱥᱮ, ᱢᱟᱱᱮ ᱧᱮᱞ ᱯᱮ ᱛᱟᱞᱟᱨᱮ ᱰᱤᱜᱽᱞᱟᱨ ᱞᱮᱫ ᱛᱟᱦᱮᱱᱟᱭ ᱠᱤ ᱯᱟᱨᱥᱮᱱᱴᱮᱡᱽ, ᱮᱴᱮᱱᱰᱮᱱᱥ ᱨᱮᱱᱟᱜ ᱯᱟᱨᱥᱮᱱᱴᱮᱡᱽ ᱴᱷᱤᱠ ᱛᱟᱦᱮᱱ ᱫᱚᱨᱠᱟᱨ, ᱵᱟᱝᱠᱷᱟᱱ ᱮᱠᱡᱟᱢ ᱦᱚᱞ ᱨᱮ ᱵᱟᱢ ᱫᱩᱲᱩᱵ ᱫᱟᱲᱮᱭᱟᱜᱼᱟ ᱮᱢᱟᱱ ᱛᱮᱢᱟᱱ᱾ ᱛᱚ ᱤᱧ ᱵᱷᱟᱹᱵᱤ ᱠᱮᱜ ᱟᱹᱧ ᱪᱮᱫᱟᱜ ᱚᱱᱠᱟ ᱢᱟᱱᱮ ᱯᱨᱚᱵᱞᱮᱢ ᱠᱚᱧ ᱯᱷᱮᱥᱟ, ᱟᱨ ᱯᱨᱟᱭᱵᱷᱮᱴ ᱠᱚᱞᱮᱡᱽ ᱨᱮ ᱠᱷᱟᱱ ᱫᱚ ᱠᱞᱟᱥ ᱵᱟᱹᱧ ᱪᱟᱞᱟᱜ ᱨᱮᱦᱚᱸ, ᱠᱞᱟᱥ ᱵᱟᱹᱧ ᱮᱴᱮᱱᱰ ᱨᱮᱦᱚᱸ ᱤᱧ ᱮᱠᱡᱟᱢ ᱮᱢᱤᱧ ᱪᱟᱞᱟᱜᱼᱟ᱾ ᱛᱚ ᱡᱚᱛᱚᱱᱟᱜ ᱴᱷᱤᱠᱚᱜᱼᱟ ᱚᱱᱟ ᱦᱤᱥᱟᱹᱵ ᱛᱮ᱾ ᱛᱚ ᱚᱱᱟ ᱦᱤᱥᱟᱹᱵ ᱛᱮ ᱢᱟᱱᱮ ᱤᱧ ᱱᱚᱜᱼᱚᱭ ᱯᱷᱟᱭᱱᱮᱞ ᱤᱭᱟᱨ ᱤᱧ ᱥᱮᱴᱮᱨᱮᱱᱟ, ᱢᱤᱫ ᱫᱤᱱ ᱦᱚᱸ ᱠᱞᱟᱥ ᱵᱟᱹᱧ ᱪᱟᱞᱟᱣ ᱠᱟᱱᱟ, ᱠᱷᱟᱹᱞᱤ ᱮᱠᱡᱟᱢ ᱮᱢ ᱜᱤᱧ ᱪᱟᱞᱟᱣ ᱠᱟᱱᱟ᱾ ᱟᱨ ᱤᱱᱟᱹ ᱵᱟᱫᱽ ᱡᱟᱦᱟᱱᱟᱜ ᱡᱩᱫᱤ ᱠᱚᱞᱮᱡᱽ ᱨᱮ ᱡᱟᱦᱟᱱᱟᱜ ᱠᱚ ᱦᱩᱭᱩᱜᱼᱟ, ᱛᱚ ᱥᱟᱨ ᱛᱟᱠᱚ ᱠᱚ ᱠᱚᱱᱴᱟᱠᱴᱟ, ᱤᱧ ᱪᱟᱞᱟᱜ ᱟᱹᱧ, ᱚᱱᱟ ᱠᱚᱨᱮᱧ ᱯᱟᱨᱴᱤᱥᱤᱯᱮᱴ ᱛᱤᱧ ᱦᱤᱡᱩᱜᱼᱟ, ᱦᱮᱸ ᱥᱮ, ᱚᱱᱠᱟ᱾ ᱟᱨ ᱵᱟᱝᱠᱷᱟᱱ ᱱᱚᱝᱠᱟ ᱰᱮᱞᱤ ᱠᱞᱟᱥ ᱫᱚ ᱚᱱᱠᱟ ᱫᱚ ᱵᱟᱹᱧ ᱪᱟᱞᱟᱣ ᱠᱟᱱᱟ ᱢᱤᱫ ᱫᱤᱱ ᱦᱚᱸ, ᱟᱨ ᱟᱹᱣᱨᱤ ᱱᱟᱦᱟᱜ ᱤᱧ ᱪᱟᱞᱟᱜᱼᱟ ᱱᱤᱛᱚᱜ ᱱᱩᱱᱟᱹᱜ ᱫᱤᱱ ᱦᱩᱭᱮᱱ ᱛᱟᱵᱚᱱᱟ᱾ ᱛᱚ ᱡᱷᱚᱛᱚᱱᱟᱜ ᱧᱮᱞ ᱦᱩᱭᱩᱜᱼᱟ ᱥᱮ, ᱡᱮᱦᱮᱛᱩ ᱚᱲᱟᱜ ᱨᱮᱦᱚᱸ ᱧᱮᱞ ᱦᱩᱭᱩᱜᱼᱟ, ᱚᱱᱟ ᱠᱷᱟᱹᱛᱤᱨ ᱛᱮ ᱤᱧ ᱯᱨᱟᱭᱵᱷᱮᱴ ᱠᱚᱞᱮᱡᱽ ᱜᱤᱧ ᱪᱩᱡᱽ ᱠᱮᱜᱼᱟ, ᱵᱟᱝᱠᱷᱟᱱ ᱫᱚ ᱜᱚᱵᱷᱢᱮᱱᱴ ᱠᱚᱞᱮᱡᱽ ᱦᱚᱸ ᱪᱟᱞᱟᱣ ᱞᱮᱱᱠᱷᱟᱱ ᱪᱮᱫ ᱦᱚᱸ ᱵᱟᱝᱟ᱾ ᱛᱚ ᱡᱮᱦᱮᱛᱩ ᱱᱤᱡᱮ ᱛᱮᱜᱮ ᱡᱷᱚᱛᱚ ᱱᱤᱡᱮᱨᱟᱜ ᱥᱩᱵᱤᱫᱷᱟ ᱠᱷᱟᱹᱛᱤᱨ ᱯᱨᱟᱭᱵᱷᱮᱴ ᱠᱚᱞᱮᱡᱽ ᱵᱚᱱ ᱪᱩᱡᱽ ᱠᱟᱜᱼᱟ, ᱢᱟᱱᱮ ᱯᱩᱭᱥᱟᱹ ᱦᱚᱸ ᱮᱢ ᱦᱩᱭ ᱟᱵᱚᱱ ᱜᱮᱭᱟ᱾ ᱟᱨ ᱱᱤᱛᱚᱜ ᱢᱟ ᱱᱤᱭᱟᱹ ᱡᱚᱠᱷᱟ ᱢᱟᱠᱚ ᱞᱟᱹᱭᱮᱫ ᱢᱤᱫ ᱡᱚᱠᱷᱟ ᱨᱮ ᱯᱩᱭᱥᱟᱹ ᱮᱢ ᱞᱟᱹᱜᱤᱫ ᱛᱮ, ᱛᱚ ᱚᱱᱮ ᱚᱱᱠᱟ ᱮᱯᱞᱤᱠᱮᱥᱚᱱ ᱤᱧ ᱮᱢ ᱟᱠᱟᱫ ᱛᱟᱵᱚᱱᱟ, ᱟᱨ ᱱᱟᱦᱟᱜ 2 ᱪᱟᱸᱫᱚ ᱴᱟᱭᱤᱢ ᱤᱧ ᱦᱟᱛᱟᱣ ᱟᱠᱟᱫᱼᱟ, ᱴᱟᱭᱤᱢ ᱞᱟᱭᱤᱱ᱾ ᱤᱱᱟᱹᱜ ᱵᱷᱤᱛᱤᱨ ᱨᱮ ᱡᱟᱦᱟᱸ ᱞᱮᱠᱟᱛᱮ ᱱᱟᱦᱟᱜ ᱡᱚᱜᱟᱲ ᱡᱚᱱᱛᱨᱚ ᱟᱛᱮ ᱮᱢ ᱵᱟᱲᱟ ᱦᱩᱭᱩᱜᱼᱟ᱾ ᱟᱨ ᱠᱚᱢ ᱥᱚᱢ ᱦᱚᱸ ᱵᱟᱝ ᱫᱚ, ᱢᱤᱫ ᱡᱚᱠᱷᱟ ᱨᱮ 26,000 ᱴᱟᱠᱟ ᱫᱚ ᱠᱚᱢ ᱫᱚ ᱵᱟᱭ ᱯᱟᱲᱟᱜ ᱠᱟᱱᱟ᱾ ᱟᱨ ᱢᱟᱱᱮ ᱢᱤᱢᱤᱫ ᱡᱚᱠᱷᱟ ᱫᱚ ᱥᱴᱨᱮᱥ ᱫᱚ ᱵᱩᱡᱷᱟᱹᱜ ᱜᱮᱭᱟ, ᱠᱤᱱᱛᱩ ᱱᱤᱱᱟᱹᱜ ᱤᱧ ᱵᱟᱲᱟᱭᱟ, ᱱᱩᱱᱟᱹᱜ ᱯᱨᱚᱵᱞᱮᱢ ᱠᱷᱚᱱ ᱪᱟᱸᱫᱳ ᱵᱚᱸᱜᱟ ᱡᱚᱠᱷᱚᱱᱮ ᱩᱰᱩᱠ ᱠᱟᱱᱟ, ᱱᱚᱣᱟ ᱢᱚᱱᱤ ᱯᱨᱚᱵᱞᱮᱢ ᱦᱚᱸ ᱱᱟᱦᱟᱜ ᱮ ᱥᱚᱞᱵᱷ ᱜᱮᱭᱟ, ᱦᱮᱸ ᱥᱮ᱾ ᱟᱨ ᱢᱟᱱᱮ ᱤᱧ ᱱᱚᱣᱟ ᱠᱷᱟᱹᱛᱤᱨ ᱵᱷᱚᱨᱥᱟᱧ ᱵᱩᱡᱷᱟᱹᱣᱟ ᱠᱤ ᱢᱟᱱᱮ ᱤᱧ ᱞᱟᱭᱤᱯᱷ ᱨᱮ ᱱᱚᱝᱠᱟᱱ ᱱᱚᱝᱠᱟᱱ ᱥᱤᱪᱩᱭᱮᱥᱚᱱ ᱤᱧ ᱯᱷᱮᱥ ᱟᱠᱟᱫᱼᱟ, ᱚᱱᱠᱟᱧ ᱵᱷᱟᱹᱵᱤ ᱟᱠᱟᱫᱼᱟ ᱠᱤ ᱤᱧᱟᱹᱜ ᱞᱟᱭᱤᱯᱷ ᱫᱚ ᱱᱚᱰᱮ ᱜᱮ ᱫᱟᱜ ᱮᱱᱟ, ᱟᱨ ᱢᱟᱲᱟᱝ ᱥᱮᱱ ᱪᱮᱫ ᱦᱚᱸ ᱵᱟᱹᱪᱩᱜ ᱟᱱᱟ, ᱯᱷᱤᱭᱩᱪᱟᱨ ᱜᱮ ᱵᱟᱹᱪᱩᱜ ᱟᱱᱟ, ᱦᱟᱱᱟ ᱱᱚᱣᱟ᱾ ᱢᱮᱱᱠᱷᱟᱱ ᱪᱟᱸᱫᱳ ᱵᱚᱸᱜᱟ ᱦᱚᱨᱮ ᱫᱮᱠᱷᱟᱣ ᱠᱟᱫᱤᱧᱟ, ᱦᱚᱨᱮ ᱩᱫᱩᱜ ᱠᱟᱫᱤᱧᱟ, ᱟᱨ ᱫᱚᱥᱨᱟᱭ ᱛᱤᱸᱜᱩ ᱨᱩᱣᱟᱹᱲ ᱠᱟᱫᱤᱧᱟᱭ᱾ ᱵᱟᱠᱷᱟᱱ ᱜᱤᱫᱽᱨᱟᱹ ᱟᱭᱳ ᱟᱛᱮ ᱯᱟᱲᱦᱟᱜ ᱨᱮᱱᱟᱜ ᱤᱪᱪᱷᱟ ᱦᱚᱸ ᱟᱹᱰᱤ ᱢᱟᱨᱟᱝ ᱡᱤᱱᱤᱥ ᱠᱟᱱᱟ᱾ ᱢᱤᱫᱴᱟᱝ ᱵᱟᱹᱦᱩ ᱠᱩᱲᱤ ᱟᱛᱮ ᱱᱤᱡᱚᱨ ᱯᱩᱭᱥᱟᱹ ᱛᱮ ᱱᱤᱡᱮ ᱯᱟᱲᱦᱟᱜ ᱨᱮᱱᱟᱜ ᱢᱤᱫᱴᱟᱝ ᱡᱟᱦᱟᱸ ᱤᱪᱪᱷᱟᱭᱟᱢ ᱥᱮ, ᱚᱱᱟ ᱯᱩᱨᱟᱹᱣ ᱞᱟᱹᱜᱤᱫ ᱦᱚᱸ ᱟᱹᱰᱤ ᱢᱩᱥᱠᱤᱞ ᱜᱮᱭᱟ᱾ ᱛᱚ ᱟᱹᱰᱤ ᱤᱭᱟᱹᱛᱮ ᱱᱟᱦᱟᱜ 2 ᱥᱮᱨᱢᱟ ᱫᱚᱧ ᱯᱩᱨᱟᱹᱣ ᱟᱠᱟᱫ ᱜᱮ ᱛᱟᱵᱚᱱᱟ᱾ ᱟᱨ ᱱᱚᱣᱟ ᱜᱨᱮᱡᱩᱭᱮᱥᱚᱱᱚᱜ ᱨᱮᱱᱟᱜ ᱱᱟᱦᱟᱜ, ᱜᱨᱮᱡᱩᱭᱮᱴᱚᱜ ᱨᱮᱱᱟᱜ ᱡᱟᱦᱟᱸ ᱤᱪᱪᱷᱟ ᱛᱤᱧ, ᱚᱱᱟ ᱢᱟ ᱱᱟᱦᱟᱜ ᱟᱨ ᱢᱤᱫ ᱥᱮᱨᱢᱟ ᱱᱚᱣᱟ ᱟᱨ ᱵᱟᱨᱭᱟ ᱥᱮᱢᱤᱥᱴᱟᱨ ᱠᱷᱟᱱ ᱜᱮ ᱯᱩᱨᱟᱹᱱᱚᱜᱼᱟ᱾ ᱛᱚ ᱡᱟᱦᱟᱸ ᱞᱮᱠᱟᱛᱮ ᱚᱱᱟ ᱠᱚᱢᱯᱞᱤᱴ ᱨᱮᱱᱟᱜ ᱢᱮᱱᱟᱜᱼᱟ᱾ ᱛᱚ ᱧᱮᱞ ᱦᱩᱭᱩᱜᱼᱟ ᱤᱧᱟᱹᱜ ᱤᱪᱪᱷᱟ ᱛᱤᱱᱟᱹᱜ ᱡᱳᱨ ᱤᱧ ᱱᱚᱣᱟᱭ ᱠᱚᱢᱯᱞᱤᱴ ᱦᱚᱪᱚᱧ ᱠᱟᱱᱟᱭ ᱥᱮ ᱵᱟᱝᱟ, ᱥᱮ ᱯᱩᱭᱥᱟᱹ ᱜᱮ ᱱᱟᱦᱟᱜ ᱢᱟᱲᱟᱝ ᱨᱮ ᱡᱟᱸᱜᱮ ᱫᱟᱨᱟᱢᱚᱜ ᱠᱟᱱᱟᱭ, ᱵᱟᱭ ᱯᱩᱨᱟᱹᱣ ᱦᱚᱪᱚᱣᱟᱹᱧᱟᱭ ᱯᱟᱲᱦᱟᱣ᱾ ᱛᱚ ᱤᱧᱟᱹᱜ ᱦᱤᱥᱟᱹᱵ ᱛᱮᱢᱟ ᱱᱟᱦᱟᱜ ᱡᱟᱦᱟᱸ ᱞᱮᱠᱟ ᱛᱮᱜᱮᱧ ᱠᱚᱢᱯᱞᱤᱴᱟ, ᱢᱟᱱᱮᱧ ᱠᱚᱢᱯᱞᱤᱴ ᱜᱮᱭᱟ᱾ ᱛᱚ ᱟᱯᱮ ᱠᱚ ᱥᱟᱞᱟᱜ ᱥᱮᱭᱟᱨ ᱨᱮᱱᱟᱜ ᱱᱚᱣᱟ ᱢᱚᱛᱞᱚᱵ ᱦᱩᱭᱩᱜ ᱠᱟᱱᱟ ᱠᱤ, ᱛᱚ ᱟᱯᱮ ᱠᱚ ᱥᱟᱞᱟᱜ ᱱᱚᱣᱟᱧ ᱥᱮᱭᱟᱨᱮᱜᱼᱟ, ᱵᱟᱥ ᱤᱧᱟᱹᱜ ᱠᱟᱹᱡ ᱥᱴᱨᱮᱥ ᱨᱤᱞᱤᱯᱚᱜ ᱢᱟ᱾ ᱵᱟᱲᱟᱭ ᱜᱤᱭᱟᱹᱧ ᱚᱱᱞᱟᱭᱤᱱ ᱨᱮᱫᱚ ᱯᱚᱡᱤᱴᱤᱵᱷ ᱛᱷᱤᱝᱠᱤᱝ ᱦᱚᱲ ᱦᱚᱸᱠᱚ ᱛᱟᱦᱮᱱᱟ, ᱱᱮᱜᱮᱴᱤᱵᱷ ᱛᱷᱤᱝᱠᱤᱝ ᱦᱚᱲ ᱠᱚ ᱛᱟᱦᱮᱱᱟ᱾ ᱠᱤᱱᱛᱩ ᱤᱧᱟᱹᱜ ᱞᱟᱭᱤᱯᱷ ᱨᱮ ᱱᱤᱱᱟᱹᱜ ᱠᱩᱥᱤᱧ ᱵᱩᱡᱷᱟᱹᱣᱟ ᱠᱤ ᱛᱤᱱᱟᱹᱜ ᱜᱟᱱ ᱦᱚᱲ ᱢᱮᱱᱟᱜ ᱯᱮᱭᱟ ᱟᱹᱰᱤ ᱯᱚᱡᱤᱴᱤᱵᱷ ᱜᱮᱭᱟ ᱯᱮ ᱤᱧ ᱞᱟᱹᱜᱤᱫ ᱛᱮ, ᱤᱧ ᱞᱟᱹᱜᱤᱫ ᱯᱚᱡᱤᱴᱤᱵᱷ ᱯᱮ ᱩᱭᱦᱟᱹᱨᱟ᱾ ᱟᱨ ᱟᱯᱮᱭᱟᱜ ᱠᱚᱢᱮᱱᱴ ᱨᱮᱱᱟᱜ ᱯᱚᱡᱤᱴᱤᱵᱷᱤᱴᱤ ᱤᱧ ᱯᱟᱲᱦᱟᱣ ᱛᱮ ᱤᱧᱟᱹᱜ ᱞᱟᱭᱤᱯᱷ ᱨᱮ ᱤᱧ ᱯᱚᱡᱤᱴᱤᱵᱷ ᱤᱧ, ᱢᱟᱱᱮ ᱵᱩᱡᱷᱟᱹᱣ ᱤᱧ, ᱯᱚᱡᱤᱴᱤᱵᱷ ᱛᱷᱤᱝᱠᱤᱝ ᱦᱮᱡ ᱤᱧᱟᱹ᱾ ᱟᱨ ᱯᱚᱡᱤᱴᱤᱵᱷᱤᱴᱤ ᱯᱩᱨᱟᱹ ᱢᱟᱱᱮ ᱢᱟᱭᱤᱱᱰ ᱨᱮ ᱢᱤᱫᱴᱟᱝ ᱯᱚᱡᱤᱴᱤᱵᱷ ᱡᱤᱱᱤᱥ ᱦᱮᱡ ᱞᱮᱱᱠᱷᱟᱱ ᱜᱮ ᱞᱟᱭᱤᱯᱷ ᱟᱹᱰᱤ ᱜᱟᱱ ᱜᱮ ᱯᱚᱡᱤᱴᱤᱵᱷᱚᱜᱼᱟ᱾ ᱛᱚ ᱪᱚᱞᱚ ᱧᱮᱞ ᱦᱩᱭᱩᱜᱼᱟ ᱱᱚᱣᱟ ᱪᱮᱫ ᱞᱮᱠᱟᱛᱮ ᱱᱟᱦᱟᱜ ᱤᱧ ᱞᱟᱹᱜᱤᱫ ᱛᱮᱫᱚ, ᱢᱟᱱᱮ ᱟᱯᱮ ᱞᱟᱹᱜᱤᱫ ᱛᱮᱫᱚ ᱦᱩᱰᱤᱧ ᱦᱩᱰᱤᱧ ᱠᱟᱛᱷᱟ ᱜᱮ ᱱᱟᱦᱟᱜ ᱞᱟᱹᱭ ᱤᱧ ᱥᱚᱫᱚᱨ ᱤᱧ, ᱢᱟᱱᱮ ᱦᱩᱰᱤᱧ ᱧᱚᱜ ᱢᱚᱱᱤ ᱠᱟᱛᱷᱟ ᱠᱟᱱᱟ, ᱦᱚᱸ ᱢᱚᱱᱤ ᱨᱤᱞᱮᱴᱮᱰ ᱤᱥᱩ ᱠᱟᱱᱟ, ᱠᱤᱱᱛᱩ ᱡᱟᱦᱟᱸᱭ ᱯᱷᱮᱥᱟᱭ ᱩᱱᱤ ᱞᱟᱹᱜᱤᱫ ᱛᱮᱫᱚ ᱱᱟᱦᱟᱜ ᱱᱚᱣᱟ ᱫᱚ ᱟᱹᱰᱤ ᱢᱟᱨᱟᱝ ᱪᱮᱞᱮᱧᱡᱽ ᱠᱟᱱ ᱞᱮᱠᱟ, ᱦᱮᱸ ᱥᱮ᱾ ᱡᱮᱦᱮᱛᱩ ᱚᱱᱠᱟ ᱤᱧ ᱱᱚᱣᱟ ᱤᱭᱩᱴᱩᱵᱽ ᱪᱷᱟᱰᱟ ᱟᱨ ᱟᱨᱱᱤᱝ ᱞᱟᱹᱜᱤᱫ ᱟᱨ ᱪᱮᱫ ᱦᱚᱸ ᱵᱟᱹᱧ ᱠᱚᱨᱟᱣᱮᱫᱼᱟ, ᱦᱮᱸ ᱥᱮ᱾ ᱯᱩᱨᱟᱹ ᱦᱟᱣᱩᱥ ᱣᱟᱭᱤᱯᱷ ᱠᱟᱱ ᱛᱟᱵᱚᱱᱟᱹᱧ, ᱯᱩᱨᱟᱹ ᱯᱷᱩᱞᱞᱤ ᱦᱟᱣᱩᱥ ᱣᱟᱭᱤᱯᱷ ᱠᱟᱹᱱᱟᱹᱧ᱾ ᱟᱨ ᱤᱱᱠᱟᱢ ᱥᱳᱨᱥ ᱫᱚ ᱟᱨ ᱮᱴᱟᱜᱟᱜ ᱪᱮᱫ ᱦᱚᱸ ᱵᱟᱹᱪᱩᱜ ᱛᱤᱧᱟᱹ, ᱤᱭᱩᱴᱩᱵᱽ ᱪᱮᱛᱟᱱ ᱨᱮ ᱰᱤᱯᱮᱱᱰ ᱢᱤᱱᱟᱹᱧᱟ᱾ ᱤᱱᱟᱹ ᱵᱟᱫᱮ ᱛᱟᱞᱟᱨᱮ ᱥᱩᱵᱷᱚᱫᱨᱟᱧ ᱧᱟᱢ ᱞᱮᱫ ᱛᱟᱦᱮᱱ, ᱵᱟᱨᱭᱟ ᱠᱤᱥᱛᱤᱧ ᱧᱟᱢ ᱞᱮᱫ ᱛᱟᱦᱮᱱ, ᱚᱱᱟ ᱡᱟᱹᱥᱛᱤ ᱵᱟᱝᱟ᱾ ᱛᱟᱨᱯᱚᱨᱮ ᱛᱷᱟᱨᱰ ᱠᱤᱥᱛᱤ ᱠᱷᱚᱱ ᱫᱚᱠᱚ ᱠᱟᱴ ᱠᱟᱹᱫᱤᱧᱟ ᱠᱚ, ᱟᱹᱣᱨᱤᱧ ᱧᱟᱢᱟ ᱱᱤᱛᱚᱜ ᱫᱷᱟᱹᱵᱤᱡ ᱯᱩᱭᱥᱟᱹ᱾ ᱟᱨ ᱧᱟᱢᱟᱹᱧ ᱥᱮ ᱵᱟᱝᱟ ᱚᱱᱟ ᱨᱮᱱᱟᱜ ᱪᱮᱫ ᱜᱮᱨᱮᱱᱴᱤ ᱦᱚᱸ ᱵᱟᱹᱪᱩᱜᱼᱟ, ᱵᱟᱹᱧ ᱧᱟᱢᱟ ᱯᱟᱞᱮᱱ, ᱛᱚ ᱚᱱᱟ ᱪᱮᱛᱟᱱ ᱨᱮᱦᱚᱸ ᱵᱟᱹᱧ ᱵᱷᱚᱨᱥᱟᱜ ᱠᱟᱱᱟ᱾ ᱛᱟᱨᱯᱚᱨᱮ ᱥᱴᱟᱭᱯᱮᱱᱰ ᱯᱩᱭᱥᱟᱹ ᱢᱟ ᱵᱟᱭ ᱧᱟᱢᱚᱜ ᱠᱟᱱᱟ, ᱵᱟᱠᱚ ᱮᱢᱚᱜ ᱠᱟᱱᱟ, 2 ᱥᱮᱨᱢᱟ ᱦᱩᱭᱱᱟ ᱵᱟᱹᱧ ᱧᱟᱢ ᱟᱠᱟᱫᱼᱟ᱾ ᱟᱨ ᱪᱮᱫ ᱤᱧ ᱢᱮᱛᱟ ᱯᱮ ᱛᱟᱵᱚᱱᱟ, ᱪᱚᱞᱚ ᱤᱧ ᱥᱟᱞᱟᱜ ᱱᱟᱦᱟᱜ ᱱᱚᱝᱠᱟ ᱜᱮ ᱡᱚᱲᱟᱣ ᱛᱟᱦᱮᱱ ᱯᱮ ᱱᱟᱦᱟᱜ, ᱴᱷᱤᱠᱟᱹᱭᱟᱯᱮ ᱱᱟᱦᱟᱜ, ᱞᱟᱹᱭ ᱟᱯᱮ ᱜᱤᱭᱟᱹᱧ ᱱᱟᱦᱟᱜ ᱜᱨᱮᱡᱩᱭᱮᱥᱚᱱ ᱤᱧ ᱠᱚᱢᱯᱞᱤᱴ ᱫᱟᱲᱮᱭᱟᱜ ᱠᱟᱱᱟ ᱥᱮ ᱵᱟᱝᱟ, ᱟᱨ ᱱᱚᱣᱟ ᱢᱚᱱᱤ ᱤᱥᱩ ᱠᱷᱟᱹᱛᱤᱨ ᱛᱮ᱾ ᱟᱨ ᱡᱩᱫᱤ ᱤᱧᱤᱧ ᱠᱚᱢᱯᱞᱤᱴ ᱠᱮᱫ ᱠᱷᱟᱱ ᱫᱚ ᱤᱧ ᱞᱮᱠᱟ ᱡᱟᱦᱟᱸᱭ ᱠᱚ ᱠᱨᱤᱴᱤᱠᱟᱞ ᱠᱚᱱᱰᱤᱥᱚᱱ ᱨᱮ ᱢᱮᱱᱟᱜ ᱯᱮᱭᱟ ᱟᱨ ᱵᱟᱹᱦᱩ ᱠᱩᱲᱤ ᱟᱛᱮ ᱯᱟᱲᱦᱟᱜ ᱥᱟᱱᱟᱭᱮᱫ ᱯᱮᱭᱟ, ᱯᱷᱟᱭᱱᱮᱱᱥᱤᱭᱟᱞ ᱤᱥᱩ ᱠᱚ ᱢᱮᱱᱟᱜ ᱠᱟᱱᱟ, ᱤᱱᱟᱹᱠᱷᱟᱱ ᱟᱯᱮ ᱦᱚᱸ ᱮᱦᱚᱵ ᱞᱮᱠᱷᱟᱱ ᱯᱮ ᱢᱩᱪᱟᱹᱫ ᱫᱚ ᱱᱟᱦᱟᱜ ᱯᱮ ᱢᱩᱪᱟᱹᱫ ᱜᱮᱭᱟ ᱡᱟᱦᱟᱸ ᱞᱮᱠᱟᱛᱮ᱾ ᱚᱱᱟ ᱫᱚ ᱤᱧᱟᱹᱜ ᱯᱟᱨᱥᱚᱱᱟᱞ ᱚᱯᱤᱱᱤᱭᱚᱱ ᱠᱟᱱᱟ, ᱪᱮᱫᱟᱜ ᱥᱮ ᱤᱧ ᱚᱱᱟ ᱠᱚ ᱯᱷᱮᱥ ᱠᱟᱜ ᱟᱹᱧ᱾ ᱟᱨ ᱡᱟᱦᱟᱸ ᱞᱮᱠᱟᱛᱮ ᱱᱟᱦᱟᱜ, ᱢᱟᱥᱮ ᱠᱚᱴᱟ ᱡᱟᱣᱨᱟ ᱠᱟᱛᱮ ᱱᱟᱦᱟᱜ ᱥᱮ ᱤᱭᱟᱹ ᱡᱟᱣᱨᱟ ᱠᱩᱲᱟᱹᱣ ᱡᱟᱣᱨᱟ ᱛᱮ ᱱᱟᱦᱟᱜ ᱤᱧ ᱠᱚᱢᱯᱞᱤᱴ ᱠᱮᱫ ᱜᱮᱭᱟ 2 ᱥᱮᱨᱢᱟ ᱟᱨ 1 ᱥᱮᱨᱢᱟ ᱨᱮᱱᱟᱜ ᱠᱟᱛᱷᱟ᱾ ᱛᱚ ᱦᱮᱲᱮᱠ ᱫᱚ ᱵᱩᱡᱷᱟᱹᱜ ᱠᱟᱱ ᱜᱮᱭᱟ, ᱥᱟᱹᱨᱤᱧ ᱢᱮᱛᱟ ᱯᱮ ᱠᱟᱱᱟ, ᱞᱟᱸᱫᱟ ᱛᱤᱧ ᱨᱚᱲ ᱨᱮᱦᱚᱸ ᱱᱟᱜ ᱯᱨᱚᱵᱞᱮᱢ ᱫᱚᱧ ᱵᱩᱡᱷᱟᱹᱣᱮᱫ ᱜᱮᱭᱟ᱾ ᱢᱚᱱᱤ ᱞᱮᱠᱟᱱ ᱡᱤᱱᱤᱥ ᱠᱟᱱᱟ ᱥᱮ, ᱚᱠᱟ ᱠᱷᱚᱱᱟᱜ ᱦᱤᱡᱩᱜᱼᱟ? ᱛᱚ ᱫᱩᱠ ᱫᱚ ᱵᱩᱡᱷᱟᱹᱜ ᱜᱮᱭᱟ᱾ ᱟᱨ ᱟᱥᱟ ᱦᱚᱸ ᱢᱮᱱᱟᱜ ᱜᱮᱭᱟ ᱠᱤ ᱱᱚᱣᱟ ᱯᱟᱨᱚᱢ ᱜᱤᱭᱟᱹᱧ ᱱᱟᱦᱟᱜ, ᱱᱤᱛᱚᱜ ᱤᱧ ᱩᱭᱦᱟᱹᱨᱚᱜ ᱠᱟᱱᱟ᱾ ᱛᱚ ᱩᱱᱟᱹᱜ ᱴᱮᱱᱥᱚᱱ ᱦᱟᱛᱟᱣ ᱨᱮᱱᱟᱜ ᱦᱚᱸ ᱪᱮᱫ ᱦᱚᱸ ᱵᱟᱝ ᱠᱟᱱᱟ, ᱴᱷᱤᱠ ᱜᱮᱭᱟ᱾ ᱪᱚᱞᱚ, ᱟᱨ ᱛᱮᱦᱮᱧᱟᱜ ᱵᱷᱤᱰᱤᱭᱳ ᱫᱚ ᱱᱤᱭᱟᱹ ᱜᱮ ᱟᱯᱮ ᱥᱟᱞᱟᱜ ᱤᱧ ᱥᱮᱭᱟᱨᱮᱫᱼᱟ᱾ ᱟᱨ ᱪᱮᱫ ᱞᱟᱹᱜᱤᱫ ᱤᱧ ᱦᱮᱡ ᱞᱮᱱᱟ ᱚᱱᱟ ᱦᱚᱸᱧ ᱞᱟᱹᱭᱟᱫ ᱯᱮ ᱛᱟᱵᱚᱱᱟ, ᱠᱤ ᱤᱧ ᱫᱚ ᱤᱭᱩᱴᱩᱵᱽ ᱨᱮᱱᱟᱜ ᱢᱚᱱᱤ ᱦᱮᱡ ᱟᱠᱟᱱᱟ, ᱛᱚ ᱵᱮᱝᱠ ᱨᱮ ᱠᱟᱹᱡ ᱠᱚ ᱦᱚᱦᱚ ᱧᱚᱜ ᱟᱠᱟᱫᱼᱟ, ᱚᱱᱟ ᱪᱤᱠᱟᱹᱧ ᱦᱮᱡ ᱟᱠᱟᱱ ᱛᱟᱵᱚᱱᱟ ᱱᱟᱦᱟᱜ᱾ ᱟᱨ ᱱᱚᱰᱮ ᱟᱹᱛᱩ ᱨᱮᱱᱟᱜ ᱵᱮᱝᱠ ᱜᱮ ᱨᱮᱱᱟᱜ ᱜᱤᱧ ᱮᱢ ᱟᱠᱟᱫᱼᱟ ᱥᱮ, ᱤᱭᱟᱹ ᱱᱚᱢᱵᱚᱨ ᱠᱚ, ᱮᱠᱟᱣᱩᱱᱴ ᱱᱚᱢᱵᱚᱨ ᱠᱚ᱾ ᱛᱚ ᱪᱚᱞᱚ ᱱᱟᱦᱟᱜ ᱜᱟᱯᱟ ᱪᱮᱫ ᱪᱤᱠᱟᱹᱜ ᱠᱟᱱᱟ ᱵᱮᱝᱠ ᱨᱮ, ᱚᱱᱟ ᱯᱩᱭᱥᱟᱹ ᱤᱧᱤᱧ ᱣᱤᱰᱨᱚ ᱫᱟᱲᱮᱭᱟᱜ ᱠᱟᱱᱟ ᱥᱮ ᱵᱟᱝᱟ ᱤᱭᱩᱴᱩᱵᱽ ᱯᱩᱭᱥᱟᱹ, ᱚᱱᱟ ᱠᱚ ᱱᱟᱦᱟᱜ ᱤᱧ ᱥᱮᱭᱟᱨ ᱛᱟᱵᱚᱱᱟ᱾ ᱟᱨ ᱱᱩᱭ ᱥᱚᱸᱰᱷᱚ ᱵᱟᱵᱟ ᱢᱟᱭ ᱦᱮᱡ ᱮᱱᱟ ᱚᱠᱟ ᱥᱮᱱ ᱠᱷᱚᱱ, ᱩᱴᱤᱡ ᱜᱮᱭᱟᱭ ᱥᱮ ᱱᱟ? ᱫᱩ ᱚᱱᱛᱮ ᱩᱴᱷᱟᱹᱜ ᱢᱮ, ᱫᱩ᱾ ᱤᱧ ᱤᱱ ᱫᱤᱱ ᱦᱳᱥᱴᱮᱞ ᱠᱷᱚᱱ ᱤᱧ ᱦᱤᱡᱩᱜᱼᱟ, ᱢᱟᱱᱮ ᱥᱚᱸᱰᱷᱚ ᱟᱞᱮ ᱚᱲᱟᱜ ᱱᱤᱦᱟᱹᱛᱤ ᱠᱚ ᱦᱤᱡᱩᱜᱼᱟ᱾ ᱤᱧ ᱛᱮᱦᱮᱧ ᱵᱟᱵᱟ ᱛᱟᱠᱚ ᱚᱲᱟᱜ ᱤᱧ ᱦᱮᱡ ᱟᱠᱟᱱᱟ, ᱥᱚᱸᱰᱷᱚ ᱦᱮᱡ ᱟᱠᱟᱱᱟ᱾